ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱥᱤᱸᱜᱟᱹᱲ᱾ ᱟᱨ ᱱᱤᱛᱚᱜ ᱵᱟᱡᱟᱜ ᱠᱟᱱᱟ ᱤᱱᱠᱟᱹ 8ᱴᱟ ᱜᱟᱱ, 8ᱴᱟ 8:30ᱴᱟ ᱜᱟᱱ ᱵᱟᱡᱟᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱢᱤᱱᱟᱹᱧᱟ ᱟᱞᱮᱭᱟᱜ ᱱᱚᱣᱟ ᱜᱤᱫᱽᱱᱟᱹ ᱟᱥᱨᱚᱢ ᱨᱮ᱾ ᱟᱨ ᱟᱥᱨᱚᱢ ᱨᱮᱯᱮ ᱧᱮᱞ ᱫᱟᱲᱮᱭᱟᱜ ᱠᱟᱱᱟ ᱟᱥᱨᱚᱢ ᱨᱮᱱᱟᱜ ᱞᱳᱠᱮᱥᱚᱱ ᱴᱟᱜ᱾ ᱟᱨ ᱛᱮᱦᱮᱧ ᱠᱷᱚᱱ ᱟᱥᱨᱚᱢ ᱮᱛᱚᱦᱚᱵ ᱟᱠᱟᱱᱟ ᱟᱨᱠᱤ, ᱛᱮᱦᱮᱧ ᱠᱷᱚᱱ ᱠᱚ ᱮᱢᱟ ᱠᱚ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱥᱨᱚᱢ ᱨᱮᱱᱟᱜ ᱱᱟᱡᱟᱨᱟ ᱴᱟᱜ ᱟᱨᱠᱤ, ᱟᱞᱮ ᱜᱤᱫᱽᱱᱟᱹ ᱨᱮ ᱡᱮ ᱟᱥᱨᱚᱢ ᱨᱮᱱᱟᱜ ᱮᱛᱚ ᱱᱟᱡᱟᱨᱟ ᱮᱛᱚ ᱵᱷᱟᱜᱮ ᱟᱨᱠᱤ᱾ ᱟᱨ ᱡᱟᱦᱟᱸᱭ ᱠᱚ ᱜᱤᱫᱽᱨᱟᱹ ᱟᱥᱨᱚᱢ ᱠᱚᱯᱮ ᱧᱮᱞ ᱟᱠᱟᱫ ᱛᱟᱵᱚᱱᱟ, ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱫᱚ ᱯᱩᱨᱟᱹ ᱜᱤᱫᱽᱨᱟᱹ ᱟᱥᱨᱚᱢ ᱢᱟ ᱟᱹᱭᱩᱵ ᱵᱮᱲᱟ ᱡᱟᱦᱟᱸ ᱛᱤᱱᱟᱹᱜ ᱫᱮᱠᱷᱟᱣ ᱛᱮᱱᱟᱜ ᱫᱮᱠᱷᱟᱣᱮᱫ ᱛᱟᱵᱚᱱᱟ, ᱟᱨ ᱛᱮᱦᱮᱧ ᱜᱮ ᱯᱳᱭᱞᱳ ᱦᱮᱡ ᱠᱟᱱᱟ᱾ ᱟᱨᱚ ᱥᱤᱧ ᱵᱮᱲᱟ ᱢᱤᱫᱴᱮᱱ ᱫᱮᱠᱷᱟᱣ ᱛᱟᱵᱚᱱᱟ ᱵᱷᱤᱰᱤᱭᱳ ᱟᱨᱠᱤ᱾ ᱛᱮᱦᱮᱧ ᱫᱚ ᱟᱹᱭᱩᱵ ᱵᱮᱲᱟ ᱨᱮᱱᱟᱜ ᱫᱮᱠᱷᱟᱣ ᱠᱟᱛᱮ ᱫᱮᱠᱷᱟᱣᱮᱫ ᱛᱟᱵᱚᱱᱟ᱾ ᱟᱨ ᱧᱮᱞ ᱛᱟᱵᱚᱱ ᱯᱮ, ᱟᱨ ᱱᱚᱣᱟ ᱵᱞᱚᱜ ᱯᱩᱨᱟᱹ ᱯᱷᱟᱥᱴ ᱴᱩ ᱞᱟᱥᱴ ᱧᱮᱞ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱟᱨ ᱟᱥᱨᱚᱢ ᱧᱮᱞ ᱛᱟᱵᱚᱱ ᱯᱮ ᱚᱠᱟ ᱞᱮᱠᱟᱱᱟ ᱜᱤᱫᱽᱨᱟᱹ ᱟᱥᱨᱚᱢ᱾ ᱟᱨ ᱱᱚᱰᱮ ᱫᱚ ᱡᱚᱛᱚ ᱦᱚᱲ ᱜᱮᱠᱚ ᱦᱮᱡ ᱫᱟᱲᱮᱭᱟᱜᱼᱟ᱾ ᱟᱨ 5 ᱢᱟᱦᱟ ᱦᱩᱭᱩᱜᱼᱟ ᱱᱚᱣᱟ, ᱛᱮᱦᱮᱧ ᱠᱷᱚᱱ ᱮᱛᱚᱦᱚᱵ ᱟᱨᱠᱤ᱾ ᱴᱷᱤᱠ ᱜᱮᱭᱟ, ᱛᱚᱵᱮ ᱪᱚᱞᱚ ᱧᱮᱞᱟᱵᱚᱱ᱾ ᱱᱚᱜᱼᱚᱭ ᱯᱮ ᱧᱮᱞᱮᱫ ᱛᱟᱵᱚᱱᱟ, ᱦᱟᱱᱮ ᱦᱟᱱᱛᱮ ᱫᱚ ᱚᱱᱮ ᱛᱟᱞᱟᱝ ᱡᱟᱦᱟᱸ ᱧᱮᱞᱚᱜ ᱠᱟᱱᱟ, ᱚᱱᱟ ᱫᱚ ᱢᱮᱱ ᱜᱮᱴ ᱟᱨᱠᱤ᱾ ᱢᱮᱱ ᱜᱮᱴ ᱨᱮᱭᱟᱜ ᱚᱱᱮ ᱯᱷᱳᱠᱟᱥ ᱠᱟᱫᱟ ᱟᱞᱚ, ᱟᱨ ᱚᱱᱠᱟ ᱫᱚ ᱢᱮᱱ ᱜᱮᱴ, ᱚᱱᱠᱟ ᱛᱮ ᱦᱚᱲ ᱠᱚ ᱵᱚᱞᱚᱱᱟ᱾ ᱡᱟᱦᱟᱸ ᱥᱮᱫ ᱠᱟᱛᱮ ᱜᱮ ᱦᱚᱲ ᱠᱚ ᱦᱤᱡᱩᱜᱼᱟ, ᱢᱮᱱ ᱜᱮᱴ ᱫᱚ ᱚᱸᱰᱮ ᱜᱮ᱾ ᱟᱨ ᱱᱚᱜᱼᱚᱭ ᱫᱟᱨᱮ ᱠᱚ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱚᱲᱟᱜ ᱠᱚᱯᱮ ᱧᱮᱞ ᱫᱟᱲᱮᱭᱟᱜ ᱠᱟᱱᱟ᱾ ᱟᱨ ᱦᱟᱱᱮ ᱦᱟᱱᱛᱮ ᱨᱮ ᱚᱱᱮ ᱚᱲᱟᱜ ᱠᱚ, ᱚᱱᱟ ᱠᱚᱨᱮ ᱫᱚ ᱢᱟᱱᱮ ᱦᱚᱲ ᱠᱚ ᱛᱟᱦᱮᱱᱟ᱾ ᱟᱨ ᱱᱚᱜᱼᱚᱭ ᱱᱚᱣᱟ ᱫᱚ ᱢᱚᱱᱫᱤᱨ ᱠᱟᱱᱟ ᱟᱥᱨᱚᱢ ᱨᱮᱭᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱢᱚᱱᱫᱤᱨ ᱴᱟᱜ ᱟᱹᱰᱤ ᱡᱷᱟᱠᱟᱥ ᱜᱮ ᱧᱮᱞᱚᱜ ᱠᱟᱱᱟ, ᱱᱟᱣᱟ ᱠᱚ ᱵᱮᱱᱟᱣ ᱦᱚᱪᱚᱭᱮᱫᱼᱟ᱾ ᱟᱨ ᱵᱮᱱᱟᱣ ᱫᱚ ᱞᱟᱦᱟ ᱛᱮᱜᱮ ᱛᱟᱦᱮᱸ ᱠᱟᱱᱟ, ᱟᱨᱚ ᱠᱟᱹᱴᱤᱡ ᱠᱚ ᱰᱤᱡᱟᱭᱤᱱᱟᱜ ᱠᱟᱱᱟ ᱟᱨᱠᱤ᱾ ᱟᱨ ᱱᱚᱜᱼᱚ ᱱᱚᱝᱠᱟ ᱦᱚᱲ ᱠᱚ ᱡᱟᱣᱨᱟ ᱟᱠᱟᱱᱟ᱾ ᱟᱨ ᱱᱚᱜᱼᱚᱭ ᱱᱚᱝᱠᱟ ᱢᱮᱞᱟ ᱠᱚ ᱵᱟᱹᱭᱥᱟᱹᱣ ᱠᱟᱱᱟ᱾ ᱟᱨ ᱟᱥᱨᱚᱢ ᱨᱮ ᱡᱟᱦᱟᱸ ᱨᱮ ᱫᱟᱠᱟ ᱠᱚ ᱮᱢᱚᱜᱼᱟ, ᱚᱸᱰᱮ ᱧᱮᱞ ᱛᱟᱵᱚᱱ ᱯᱮ ᱦᱟᱸᱜ᱾ ᱴᱷᱤᱠ ᱜᱮᱭᱟ ᱛᱚᱵᱮ ᱢᱟ, ᱟᱨ ᱞᱟᱦᱟ ᱥᱮᱫ ᱵᱚᱱ ᱪᱟᱞᱟᱜᱼᱟ᱾ ᱪᱟᱞᱟᱣ ᱦᱩᱭᱩᱜ ᱠᱟᱱᱟ, ᱱᱚᱜᱼᱚᱭ ᱵᱚᱞᱚ ᱦᱩᱭ ᱠᱟᱱᱟ᱾ ᱟᱨ ᱧᱮᱞ ᱫᱟᱲᱮᱭᱟᱜ ᱠᱟᱱᱟ ᱱᱚᱣᱟ ᱢᱚᱱᱫᱤᱨ ᱟᱥᱨᱚᱢ ᱨᱮᱭᱟᱜ ᱱᱟᱡᱟᱨᱟ ᱴᱟᱜ ᱟᱹᱰᱤ ᱡᱷᱟᱠᱟᱥ ᱜᱮ ᱧᱮᱞᱚᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱚᱜᱼᱚᱭ ᱱᱚᱛᱮ ᱨᱮ ᱱᱚᱜᱼᱚᱭ ᱢᱮᱞᱟ ᱠᱚᱦᱚᱸ ᱵᱟᱹᱭᱥᱟᱹᱣ ᱠᱟᱱᱟ ᱟᱥᱨᱚᱢ ᱨᱮ᱾ ᱟᱨ ᱧᱩᱛ ᱨᱮ ᱪᱮᱫᱠᱟ ᱧᱮᱞᱚᱜ ᱠᱟᱱᱟ ᱟᱨᱠᱤ, ᱧᱮᱞ ᱛᱟᱵᱚᱱ ᱯᱮ᱾ ᱟᱨ ᱦᱚᱲ ᱦᱚᱸ ᱛᱮᱦᱮᱧ ᱫᱚ ᱯᱳᱭᱞᱳ ᱠᱟᱱᱟ ᱛᱚ, ᱮᱛᱚᱦᱚᱵ ᱠᱟᱱᱟ᱾ ᱟᱨ ᱛᱮᱦᱮᱧ ᱫᱚ ᱟᱹᱰᱤ ᱡᱷᱟᱹᱞ ᱡᱷᱟᱹᱞ ᱠᱷᱚᱱ ᱠᱚ ᱦᱤᱡᱩᱜᱼᱟ ᱱᱚᱰᱮ ᱦᱚᱲ, ᱫᱤᱞᱞᱤ ᱠᱷᱚᱱᱟᱜ, ᱵᱳᱢᱵᱟᱭ ᱠᱷᱚᱱᱟᱜ, ᱢᱟᱱᱮ ᱟᱹᱰᱤ ᱡᱷᱟᱹᱞ ᱡᱷᱟᱹᱞ ᱵᱷᱟᱨᱚᱛ ᱨᱮ ᱡᱟᱦᱟᱸ ᱛᱤᱱᱟᱹᱜ ᱜᱮ ᱵᱷᱟᱨᱚᱛ ᱯᱨᱟᱱᱛ ᱨᱮ ᱦᱚᱲ ᱢᱮᱱᱟᱜ ᱠᱚᱣᱟ, ᱟᱹᱰᱤ ᱡᱷᱟᱹᱞ ᱡᱷᱟᱹᱞ ᱱᱚᱰᱮ ᱥᱚᱫᱚᱥᱥᱚ ᱢᱮᱱᱟᱜ ᱠᱚᱣᱟ ᱟᱨ ᱠᱚ ᱦᱤᱡᱩᱜᱼᱟ᱾ ᱟᱨ ᱤᱱᱡᱚᱭ ᱛᱟᱵᱚᱱ ᱯᱮ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱮᱵᱚᱝ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱵᱞᱚᱜ ᱴᱟᱜ᱾ ᱟᱹᱰᱤ ᱤᱱᱡᱚᱭ ᱵᱞᱚᱜ ᱠᱟᱱ ᱜᱮᱭᱟ, ᱵᱷᱟᱜᱮ ᱵᱩᱡᱷᱟᱹᱜᱼᱟ ᱟᱨᱠᱤ ᱧᱮᱞ ᱠᱟᱛᱮ᱾ ᱟᱨ ᱧᱮᱞ ᱛᱟᱵᱚᱱ ᱯᱮ, ᱱᱚᱣᱟ ᱟᱥᱨᱚᱢ ᱫᱚ ᱮᱛᱚ ᱵᱷᱟᱜᱮ ᱡᱤᱱᱤᱥ ᱠᱟᱱᱟ ᱟᱨᱠᱤ᱾ ᱡᱟᱦᱟᱸ ᱠᱚᱯᱮ ᱦᱮᱡ ᱠᱟᱱ ᱛᱟᱵᱚᱱᱟ ᱜᱤᱫᱽᱱᱤ ᱟᱥᱨᱚᱢ, ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ LSP ᱯᱟᱠᱟᱲᱢᱮᱱᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱥᱟᱵᱥᱠᱨᱟᱭᱤᱵᱽ ᱛᱟᱵᱚᱱ ᱯᱮ᱾ ᱱᱚᱜᱼᱚᱭ ᱪᱟᱞᱟᱜ ᱠᱟᱱᱟᱞᱮ, ᱟᱨ ᱦᱚᱲ ᱠᱚ ᱛᱮᱦᱮᱧ ᱫᱚ ᱯᱳᱭᱞᱳ ᱛᱚ, ᱱᱚᱣᱟ ᱫᱚ ᱢᱚᱱᱫᱤᱨ ᱠᱟᱱᱟ᱾ আর আগে পাথর কেটে করে করতে। ᱦᱮᱸ? পাথরের কাজ করতে। अपने জায়গা থেকে। ᱦᱟᱱᱮ ᱦᱟᱱᱟ ᱜᱟᱨᱰᱮᱱ ᱨᱮᱱ ᱛᱩᱞᱟᱹᱣ ᱟᱹᱜᱩᱣᱟᱜ ᱢᱮ ᱫᱚ᱾ ᱚᱱᱛᱮ ᱨᱮ ᱪᱮᱫ ᱯᱷᱟᱱᱥᱚᱱ ᱠᱚ ᱪᱚ ᱦᱩᱭᱩᱜ ᱠᱟᱱᱟ᱾ ᱟᱨ ᱱᱚᱜᱼᱚᱭ ᱱᱚᱣᱟ ᱠᱚᱨᱮ ᱵᱷᱟᱜᱮ ᱜᱮ ᱡᱟᱭᱜᱟᱴᱟᱜ, ᱞᱳᱠᱮᱥᱚᱱ ᱴᱟᱜ ᱯᱮ ᱧᱮᱞ ᱫᱟᱲᱮᱭᱟᱜ ᱠᱟᱱᱟ, ᱵᱚᱦᱩᱛ ᱛᱟᱜᱽᱲᱟ ᱡᱟᱭᱜᱟ ᱠᱟᱱᱟ᱾ ᱟᱨ ᱟᱹᱰᱤ ᱡᱷᱟᱹᱞ ᱡᱷᱟᱹᱞ ᱠᱷᱚᱱᱟᱜ ᱦᱚᱲ ᱠᱚ ᱦᱤᱡᱩᱜᱼᱟ ᱱᱚᱰᱮ ᱫᱚ᱾ ᱟᱨ ᱱᱚᱣᱟ ᱟᱥᱨᱚᱢ ᱴᱟᱜ ᱫᱚ ᱥᱤᱧ ᱵᱮᱲᱟ ᱫᱚ ᱟᱨᱚ ᱵᱷᱟᱜᱮ ᱞᱮᱠᱟ ᱧᱮᱞᱚᱜᱼᱟ ᱦᱟᱸᱜ, ᱟᱨ ᱧᱤᱫᱟᱹ ᱵᱮᱲᱟ ᱛᱤᱱᱟᱹᱜ ᱴᱟ ᱧᱮᱞᱚᱜ ᱠᱟᱱᱟ ᱥᱮ ᱵᱟᱝ᱾ ᱟᱨ ᱚᱱᱮ ᱢᱚᱱᱫᱤᱨ ᱯᱮ ᱧᱮᱞ ᱫᱟᱲᱮᱭᱟᱜ ᱠᱟᱱᱟ, ᱚᱱᱮ ᱛᱟᱨᱟᱱ ᱢᱚᱱᱫᱤᱨ ᱧᱮᱞᱚᱜ ᱠᱟᱱᱟ, ᱚᱱᱟ ᱚᱸᱰᱮ ᱚᱱᱩᱠᱩᱞ ᱴᱷᱟᱹᱠᱩᱨ ᱢᱮᱱᱟᱭᱟ ᱟᱨᱠᱤ᱾ ᱟᱨ ᱱᱚᱜᱼᱚᱭ ᱫᱚᱠᱟᱱ ᱠᱚᱠᱚ ᱟᱹᱜᱩ ᱠᱟᱫᱟ, ᱯᱷᱳᱴᱳ ᱠᱚ ᱛᱟᱭ, ᱟᱹᱰᱤ ᱠᱤᱪᱷᱩ ᱟᱨᱠᱤ᱾ ᱱᱚᱣᱟ ᱫᱚ ᱥᱨᱤ ᱥᱨᱤ ᱴᱷᱟᱹᱠᱩᱨ ᱚᱱᱩᱠᱩᱞ ᱪᱚᱱᱫᱨᱚ ᱚᱱᱟ ᱟᱥᱨᱚᱢ ᱠᱟᱱᱟ᱾ ᱟᱨ ᱚᱱᱮ ᱚᱸᱰᱮ ᱫᱚ ᱯᱷᱟᱱᱥᱮᱱ ᱦᱩᱭᱩᱜ ᱠᱟᱱᱟ᱾ ᱱᱚᱛᱮ ᱧᱮᱞ ᱫᱟᱲᱮᱭᱟᱜ ᱠᱟᱱᱟ, ᱦᱚᱲ ᱠᱚᱠᱚ ᱛᱟᱦᱮᱱᱟ, ᱯᱷᱟᱱᱥᱮᱱ ᱠᱚ ᱦᱩᱭᱩᱜ ᱜᱮᱭᱟ, ᱟᱹᱰᱤ ᱠᱤᱪᱷᱩ ᱦᱩᱭᱩᱜᱼᱟ ᱟᱨᱠᱤ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱫᱚ, ᱱᱚᱣᱟ ᱫᱚ ᱟᱥᱨᱚᱢ ᱨᱮᱭᱟᱜ ᱥᱠᱩᱞ ᱠᱟᱱᱟ᱾ ᱟᱨ ᱛᱚᱯᱚᱵᱚᱱ ᱵᱤᱫᱽᱫᱟᱞᱚᱭ, ᱱᱚᱣᱟ ᱦᱚᱸᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱰᱮ ᱫᱚ ᱜᱤᱫᱽᱨᱟᱹ ᱠᱚᱠᱚ ᱯᱟᱲᱦᱟᱜᱼᱟ᱾ ᱟᱨ ᱱᱚᱜᱼᱚᱭ ᱛᱟᱨᱟ ᱚᱞ ᱠᱚᱨᱟ ᱢᱮᱱᱟᱜᱼᱟ, ᱛᱚᱯᱚᱵᱚᱱ ᱵᱤᱫᱽᱫᱟᱞᱚᱭ᱾ ᱟᱨ ᱱᱚᱰᱮ ᱫᱚ ᱜᱤᱫᱽᱨᱟᱹ ᱠᱚᱣᱟᱜ ᱥᱠᱩᱞ ᱠᱟᱱᱟ, ᱱᱚᱰᱮ ᱟᱥᱨᱚᱢ ᱨᱮᱱᱟᱜ ᱥᱠᱩᱞ, ᱜᱤᱫᱽᱨᱟᱹ ᱠᱚᱠᱚ ᱛᱟᱦᱮᱱ ᱜᱮᱭᱟ᱾ ᱟᱨ ᱢᱟᱭᱤᱠ ᱠᱚ ᱵᱟᱹᱪᱩᱜ ᱟᱱ ᱛᱤᱧᱟᱹ, ᱨᱚᱲ ᱠᱚ ᱚᱠᱟ ᱞᱮᱠᱟ ᱟᱸᱡᱚᱢᱚᱜ ᱠᱟᱱᱟ, ᱢᱮᱱᱴᱮᱱ ᱛᱟᱵᱚᱱ ᱯᱮ᱾ ᱟᱨ ᱪᱚᱞᱚ, ᱧᱮᱞᱟᱵᱚᱱ, ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱯᱩᱨᱟᱹ ᱫᱟᱠᱟ ᱠᱚ ᱮᱢᱚᱜᱼᱟ ᱟᱨᱠᱤ᱾ ᱱᱤᱛᱚᱜ ᱫᱚ ᱫᱟᱠᱟ ᱠᱚ ᱮᱢᱚᱜᱼᱟ, ᱟᱥᱨᱚᱢ ᱠᱟᱱᱟ ᱛᱚ᱾ ᱟᱨ ᱱᱚᱰᱮ ᱜᱮ ᱫᱟᱠᱟ ᱡᱚᱢ ᱟᱞᱮ ᱦᱚᱸᱞᱮ ᱫᱩᱲᱩᱵ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱮᱫᱠᱟ ᱦᱚᱲ ᱟᱨᱠᱤ, ᱱᱚᱰᱮ ᱵᱤᱨᱟᱴ ᱦᱚᱲ ᱠᱚ ᱦᱤᱡᱩᱜᱼᱟ᱾ ᱱᱚᱜᱼᱚᱭ ᱛᱟᱞᱟᱝ ᱟᱞᱮ ᱞᱮ ᱫᱩᱲᱩᱵ ᱠᱟᱱᱟ ᱫᱟᱠᱟ ᱡᱚᱢ, ᱧᱮᱞ ᱫᱟᱲᱮᱭᱟᱜ ᱠᱟᱱᱟ ᱯᱮ᱾ ᱟᱨ